ᱟᱫᱚ ᱡᱚᱦᱟᱨ ᱜᱮ ᱜᱤᱫᱽᱨᱟᱹ ᱠᱚ, ᱟᱞᱮ ᱪᱮᱱᱮᱞ ᱨᱮᱭᱟᱜ ᱧᱩᱛᱩᱢ ᱥᱟᱵᱥᱠᱨᱟᱭᱤᱵ ᱛᱟᱵᱚᱱ ᱯᱮ᱾ ᱛᱮᱦᱮᱧ ᱯᱮ ᱧᱮᱞᱟ ᱟᱞᱮᱭᱟᱜ ᱠᱚᱱᱫᱟ ᱫᱟ ᱥᱚᱨᱴ ᱯᱷᱤᱞᱢ ᱨᱮᱭᱟᱜ ᱵᱤᱦᱟᱭᱤᱱᱰ ᱫᱟ ᱥᱤᱱ ᱨᱮᱭᱟᱜ ᱯᱟᱹᱦᱤᱞ ᱯᱟᱨᱴ᱾ ᱦᱚᱸ᱾ ᱪᱮᱫ ᱠᱚ ᱢᱟ? ᱮᱠᱥᱚᱱ᱾ ᱵᱟᱰᱟᱭ ᱜᱮᱭᱟᱢ? ᱦᱮᱸ᱾ ᱵᱟᱰᱟᱭᱟᱢ? ᱵᱟᱰᱟᱭᱟᱢ, ᱦᱮᱸ, ᱡᱳᱨᱮ ᱠᱚ᱾ ᱵᱟᱰᱟᱭᱟᱢ ᱩᱱᱤ ᱚᱠᱚᱭ ᱛᱟᱦᱮᱸ ᱠᱟᱱᱟ ᱤᱧ ᱨᱮᱱ? ᱤᱧ ᱨᱮᱱ ᱵᱚᱥ᱾ ᱮᱠᱴᱟ ᱞᱟᱭᱤᱱ ᱠᱚ ᱟᱜᱮ, ᱛᱟᱨᱯᱚᱨ ᱯᱚᱨᱮᱨᱴᱟ ᱠᱚ᱾ ᱚ, 47ᱴᱤ ᱢᱟᱨᱰᱟᱨ ᱠᱟᱜ ᱠᱚᱣᱟ᱾ ᱦᱚᱸ᱾ 47ᱴᱤ ᱢᱟᱨᱰᱟᱨ ᱠᱟᱜ ᱠᱚᱣᱟ᱾ ᱵᱟᱰᱟᱭᱟᱢ? ᱵᱟᱢ ᱵᱟᱰᱟᱭᱟ ᱟᱢ ᱫᱚ᱾ ᱮᱠᱥᱚᱱ᱾ তুই কবে? আমি কেন কব? ওই কব না? ᱚᱨᱱᱚᱵ ᱠᱚ᱾ ᱵᱟᱹᱧ ᱵᱟᱰᱟᱭᱟ ᱚᱠᱚᱭ ᱛᱟᱦᱮᱸ ᱠᱟᱱᱟ᱾ ᱟᱯᱮᱭᱟᱜ ᱱᱚᱝᱠᱟ ᱠᱟᱹᱴᱤᱡ ᱠᱟᱹᱴᱤᱡ ᱜᱟᱹᱞᱛᱤ ᱠᱟᱨᱚᱱ ᱛᱮᱜᱮ ᱛᱤᱦᱤᱧᱟᱜ ᱱᱤᱭᱟᱹ ᱚᱵᱚᱥᱛᱟ᱾ ᱦᱟᱯᱮ, ᱦᱟᱯᱮ, ᱦᱟᱯᱮ ᱥᱟᱞᱟ, ᱟᱢᱤ ᱠᱮᱢᱮᱨᱟ ᱫᱤᱠᱮ ᱛᱟᱠᱟᱭ ᱞᱟᱝ ᱵᱮ᱾ ওই যে, ওই, ওরে দেখ, ওই। তুই ওইদিকে দা, ওই জায়গায় থাক। ওখানে দাঁড়ায় থাক, তোরা দেখবো। ওখানে। Ready, camera, action. ᱟᱯᱮᱭᱟᱜ ᱱᱚᱝᱠᱟ ᱠᱟᱹᱴᱤᱡ ᱠᱟᱹᱴᱤᱡ ᱜᱟᱹᱞᱛᱤ ᱠᱟᱨᱚᱱ ᱛᱮᱜᱮ ᱛᱤᱦᱤᱧᱟᱜ ᱱᱤᱭᱟᱹ ᱚᱵᱚᱥᱛᱟ᱾ মেরা দিছে ডাইরেক্ট। হইছে, মনে চলতেছে। ᱟᱯᱮᱭᱟᱜ ᱱᱚᱝᱠᱟ ᱠᱟᱹᱴᱤᱡ ᱠᱟᱹᱴᱤᱡ ᱜᱟᱹᱞᱛᱤ ᱠᱟᱨᱚᱱ ᱛᱮ ᱛᱤᱦᱤᱧ ᱤᱧᱟᱜ ᱱᱤᱭᱟᱹ ᱚᱵᱚᱥᱛᱟ᱾ থাম রে, আরে, আর ডায়লগ কবি না, এটাই। আর কি কবি? আচ্ছা, ঠিক আছে। নে, আরেকবার নে। ওইদিকে একটু, এই যে এখানে যাবি। কোন জায়গায় যাবো? কারণ এই সোজা দেখা, তাহলে তুই এখানে খাড়াইলে আমার তো সব শেষ। হ্যাঁ। মানে আমি চাইতেছি তোর এই হাতটা যাতে দেখা না যায়। হ্যাঁ। ᱱᱩᱭ ᱠᱟᱱ ᱜᱮᱭᱟᱭ᱾ ᱟᱢᱟᱭ ᱢᱟᱨᱛᱟ᱾ ᱠᱚᱱ ᱜᱮ᱾ আরে তো পাঁচ মিনিট হয়। নে, নে, ক, ক, এখন ক, ক, ক। ᱠᱚᱱ ᱜᱮᱝ ᱨᱮᱱ ᱢᱤᱫ ᱦᱚᱲ ᱞᱤᱧ ᱜᱚᱡ ᱠᱮᱫᱮᱭᱟ᱾ না হয় না, আরেকবার জোরে ক, একটু জোরে ক। জোরে তো বাড়ায় না, আস্তে বাড়ায়। সে জোরে ক, নে। ᱠᱚᱱ ᱜᱮᱝ ᱨᱮᱱ ᱢᱤᱫ ᱦᱚᱲ ᱞᱤᱧ ᱜᱚᱡ ᱠᱮᱫᱮᱭᱟ᱾ ᱦᱩᱭᱥᱮ? ᱦᱚᱸ᱾ ᱠᱮᱢᱮᱨᱟ ᱫᱤᱠᱮ᱾ ᱮᱠᱥᱚᱱ᱾ ᱦᱟᱨᱟᱢᱡᱟᱫᱟ ᱠᱟᱱᱟᱢ᱾ থামবে, ওরকম এর ঠেলা দিলে। তুই এদিকে আয় তো, ক্যামেরাম্যান এদিকে আয়। ওটাই তো। আমি এদিকে ঘুরে যাবো। আমি কি করবো? উল্টে যাবো। For action. Action. আমি কি পিছিয়ে আসবো না? দাঁড়া, দাঁড়ায় থাক, দাঁড়ায় থাক ওখানে। ᱮᱠᱥᱚᱱ᱾ ᱦᱟᱨᱟᱢᱡᱟᱫᱟ ᱠᱟᱱᱟᱢ᱾ ᱪᱮᱫ ᱞᱮᱠᱟᱢ ᱢᱮᱱ ᱠᱮᱫᱟ? ᱪᱮᱫ ᱞᱮᱠᱟᱢ ᱢᱮᱱ ᱠᱮᱫᱟ? ᱞᱟᱹᱭ ᱢᱮ ᱱᱤᱛᱚᱜ᱾ ᱵᱚᱥ᱾ ᱤᱭᱟ᱾ ᱠᱟᱴ᱾ 1, 2, action. 15᱾ ᱯᱟᱹᱭᱟ᱾ ᱮᱠ᱾ ᱵᱤᱲᱤ ᱫᱮ, ᱮᱠᱴᱟ ᱵᱤᱲᱤ ᱫᱮ᱾ ᱮᱠᱥᱚᱱ᱾ Ready, 1, 2, 3, 4, 5, 6, 7, 8. 15 ᱥᱮᱨᱢᱟ ᱠᱷᱚᱱ ᱤᱧ ᱱᱚᱰᱮ ᱦᱟᱥᱟ ᱨᱮᱭᱟᱜ ᱤᱧ ᱵᱮᱵᱥᱟᱭᱮᱫᱟ᱾ ᱥᱟᱞᱟ᱾ নে আরেকবার। ᱮᱠᱥᱚᱱ᱾ ᱨᱮᱜᱮᱧ ᱧᱟᱢ ᱠᱚᱣᱟ, ᱚᱸᱰᱮ ᱜᱮᱧ ᱛᱚᱯᱟ ᱠᱚᱣᱟ᱾ ᱥᱟᱞᱟ ᱠᱟᱱᱟᱭ᱾ কই বে, কেমনে মারলি? স্বল্প কর, খালি মূর্তি হয়ে বসে থাকলে হবে রে? ᱠᱚᱨᱟ, ᱦᱚᱸ ᱦᱩᱭᱱᱟ᱾ ᱛᱟᱛ ᱠᱟᱱ ᱛᱮᱜᱮᱢ ᱞᱟᱹᱴᱩ ᱞᱟᱹᱴᱩ ᱠᱚᱛᱟᱢ᱾ আরেকবার, আরেকবার, আরেকবার। ধীরে ধীরে করবি। ও, ধীরে ধীরে। ᱮᱠᱥᱚᱱ᱾ কি বে? আরে বাস চালা। ᱮᱠᱥᱚᱱ᱾ আর একটু জোরে কবি। আরেকবার আয়। ওই রকমই, হ্যাঁ, ওই রকমই। ᱜᱚᱡ ᱠᱮᱫᱮᱭᱟ᱾ ᱥᱟᱞᱟ ᱡᱳᱨᱮ ᱠᱚ ᱵᱤᱱᱟ ᱵᱮ᱾ ᱮᱠᱥᱚᱱ᱾ ᱠᱚᱱ ᱜᱮᱝ ᱨᱮᱱ ᱦᱚᱲ ᱠᱚ ᱰᱟᱦᱟᱨ ᱨᱮ ᱟᱴᱠᱟᱣ ᱞᱤᱫᱤᱧᱟ᱾ ᱮᱠᱥᱚᱱ᱾ ᱠᱚᱱ ᱜᱮᱝ ᱨᱮᱱ ᱦᱚᱲ ᱠᱚ ᱰᱟᱦᱟᱨ ᱨᱮ ᱟᱴᱠᱟᱣ ᱞᱤᱫᱤᱧᱟ᱾ ᱮᱠᱥᱚᱱ᱾ ᱜᱮᱝ ᱨᱮᱱ ᱦᱚᱲ ᱠᱚ, ᱟᱨ ᱠᱷᱟᱹᱞᱤ ᱮᱠᱥᱚᱱ ᱜᱮ᱾ ᱮᱠᱥᱚᱱ᱾ ᱠᱚᱱ ᱜᱮᱝ ᱨᱮᱱ ᱦᱚᱲ ᱠᱚ ᱰᱟᱦᱟᱨ ᱨᱮᱠᱚ᱾ ᱮᱠᱥᱚᱱ ᱠᱚ ᱦᱤᱥᱟᱹᱵ ᱛᱮ ᱨᱮᱰᱤ ᱠᱚ ᱦᱤᱥᱟᱹᱵ ᱠᱤᱪᱷᱩ ᱵᱩᱡᱽ ᱡᱳᱨᱮ ᱠᱚ, ᱡᱳᱨᱮ ᱠᱚ᱾ ᱦᱮᱸ, ᱡᱳᱨᱮ ᱠᱚ᱾ ᱮᱠᱥᱚᱱ᱾ ᱫᱟᱫᱟ, ᱠᱤ ᱰᱟᱭᱞᱚᱜ ᱴᱟ ᱠᱚᱢᱟ? ᱢᱟᱞ ᱟᱹᱜᱩ ᱨᱮᱱᱟᱜ ᱠᱟᱛᱷᱟ ᱛᱤᱧ ᱦᱤᱡᱩᱜ᱾ ᱮᱠᱥᱚᱱ᱾ ᱮᱠᱥᱚᱱ ᱠᱮ ᱵᱚᱞ᱾ এরকম ধরমু নাকি? না। ধরলে ধরমু। তা আমি খালি মাথা ঘুরামু, তারপর কবি। ᱮᱠᱥᱚᱱ ᱠᱚ᱾ ᱮᱠᱥᱚᱱ᱾ ᱛᱤᱱ ᱡᱚᱠᱷᱚᱱ ᱛᱟᱦᱮᱸ ᱠᱟᱱᱟ ᱢᱟᱞ ᱟᱹᱜᱩ ᱨᱮᱱᱟᱜ ᱠᱟᱛᱷᱟ? ᱮᱠᱥᱚᱱ᱾ ᱟᱹᱜᱩ ᱨᱮᱱᱟᱜ ᱠᱟᱛᱷᱟ ᱛᱤᱱ ᱡᱚᱠᱷᱚᱱ ᱛᱟᱦᱮᱸ ᱠᱟᱱᱟ? ᱮᱠᱥᱚᱱ᱾ ᱟᱢᱟᱜ ᱢᱟᱞ ᱟᱹᱜᱩ ᱨᱮᱱᱟᱜ ᱠᱟᱛᱷᱟ ᱛᱤᱱ ᱡᱚᱠᱷᱚᱱ ᱛᱟᱦᱮᱸ ᱠᱟᱱᱟ? ᱠᱚᱭ ᱟᱢᱟᱨ ᱤᱧ ᱥᱟᱢᱵᱲᱟᱣ ᱫᱟ ᱱᱤᱭᱟᱹ ᱠᱚᱨᱮ᱾ ᱪᱟᱞᱟᱜ ᱢᱮ᱾